ᱚᱠᱚᱭ ᱦᱚᱸ ᱨᱳᱡᱽ ᱵᱟᱠᱚ ᱮᱢ ᱟᱠᱟᱫᱤᱧᱟ ᱠᱚ, ᱱᱚᱣᱟ ᱜᱮ ᱯᱷᱟᱨᱥᱴ ᱱᱩᱭ ᱜᱮ ᱮᱢᱟᱹᱧ ᱠᱟᱱᱟᱭ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱤᱸᱜᱟᱹᱲ᱾ ᱛᱮᱦᱮᱧ ᱫᱚ ᱥᱟᱹᱜᱩᱱ ᱥᱮᱛᱟᱜ ᱫᱚ ᱵᱟᱝᱟ, ᱛᱮᱦᱮᱧ ᱫᱚ ᱥᱟᱹᱜᱩᱱ ᱥᱤᱸᱜᱟᱹᱲ, ᱠᱟᱨᱚᱱ ᱱᱚᱣᱟ ᱵᱷᱤᱰᱤᱭᱳ ᱟᱹᱞᱤᱧ ᱤᱵᱷᱤᱱᱤᱝ ᱴᱟᱭᱤᱢ ᱨᱮ ᱥᱴᱟᱨᱴ ᱮᱫᱼᱟ ᱞᱤᱧ᱾ ᱛᱮᱦᱮᱧ ᱥᱮᱛᱟᱜ ᱠᱷᱚᱱ ᱟᱹᱰᱤ ᱜᱟᱱ ᱠᱟᱹᱢᱤ ᱛᱟᱦᱮᱸ ᱞᱮᱱᱟ, ᱟᱹᱰᱤ ᱜᱟᱱ᱾ ᱚᱱᱟ ᱠᱷᱟᱹᱛᱤᱨ ᱛᱮ ᱵᱟᱱᱟ ᱦᱚᱲ ᱜᱮ ᱮᱠᱫᱚᱢ ᱜᱮ ᱴᱟᱭᱤᱢ ᱵᱟᱹᱞᱤᱧ ᱧᱟᱢ ᱟᱠᱟᱫ ᱞᱤᱧ᱾ ᱛᱚ ᱵᱟᱱᱟ ᱦᱚᱲ ᱚᱠᱚᱭ ᱦᱚᱸ ᱵᱟᱹᱞᱤᱧ ᱥᱴᱟᱨᱴ ᱫᱟᱲᱮ ᱟᱠᱟᱫ ᱞᱤᱧ ᱵᱷᱤᱰᱤᱭᱳ᱾ ᱟᱨ ᱱᱤᱛᱚᱜ ᱤᱧ ᱚᱲᱟᱜ ᱨᱮ ᱮᱠᱞᱟ ᱜᱮᱭᱟᱹᱧ, ᱚᱱᱟ ᱠᱷᱟᱹᱛᱤᱨ ᱛᱮ ᱵᱷᱟᱹᱵᱤ ᱠᱤᱧ ᱪᱚᱞᱚ ᱤᱧ ᱜᱮ ᱥᱴᱟᱨᱴ ᱞᱮᱜᱤᱧ᱾ ᱮᱠᱞᱟ ᱢᱤᱱᱟᱹᱧ, ᱛᱟᱨ ᱠᱟᱨᱚᱱ ᱫᱚ ᱦᱩᱭᱩᱜ ᱠᱟᱱᱟ ᱫᱟᱫᱟ ᱫᱚ ᱪᱟᱞᱟᱣ ᱟᱠᱟᱱᱟᱭ ᱚᱯᱷᱤᱥ, ᱛᱮᱦᱮᱧ ᱫᱚ ᱱᱟᱭᱤᱴ ᱰᱤᱭᱩᱴᱤ ᱢᱮᱱᱟᱜ ᱛᱟᱭᱟ᱾ ᱚᱱᱟ ᱠᱷᱟᱹᱛᱤᱨ ᱛᱮ ᱤᱧ ᱮᱠᱞᱟ ᱜᱮ ᱱᱚᱣᱟ ᱵᱞᱚᱜ ᱤᱧ ᱥᱴᱟᱨᱴ ᱮᱫᱼᱟ ᱞᱤᱧ᱾ ᱥᱟᱹᱜᱩᱱ ᱫᱟᱨᱟᱢ ᱟᱹᱞᱤᱧᱟᱜ ᱱᱚᱣᱟ ᱵᱞᱚᱜ ᱛᱮ᱾ ᱮᱠᱞᱟ ᱜᱮ ᱢᱤᱱᱟᱹᱧ, ᱵᱮᱥ ᱵᱟᱝ ᱵᱩᱡᱷᱟᱹᱜ ᱤᱧ᱾ ᱟᱨ ᱪᱤᱠᱟᱹᱭᱟᱹᱧ, ᱱᱟᱭᱤᱴ ᱰᱤᱭᱩᱴᱤ ᱢᱟ ᱪᱟᱞᱟᱜ ᱜᱮ ᱦᱩᱭᱩᱜ ᱛᱟᱭᱟ᱾ ᱛᱚ ᱚᱱᱟ ᱠᱷᱟᱹᱛᱤᱨ ᱛᱮ ᱩᱱᱤ ᱪᱟᱞᱟᱣ ᱟᱠᱟᱱᱟ ᱚᱯᱷᱤᱥ, ᱟᱨ ᱤᱧ ᱵᱷᱟᱹᱵᱤ ᱠᱤᱧ ᱪᱚᱞᱚ ᱟᱯᱮ ᱥᱟᱶᱛᱮ ᱠᱤᱪᱷᱩ ᱨᱚᱯᱚᱲ ᱞᱮᱜᱤᱧ᱾ ᱜᱟᱯᱟ ᱡᱚᱠᱷᱚᱱ ᱦᱤᱡᱩᱜ ᱟᱭ ᱥᱳᱱᱟ, ᱛᱚ ᱛᱚᱠᱷᱚᱱ ᱟᱵᱟᱨ ᱥᱴᱟᱨᱴ ᱟᱹᱞᱤᱧ ᱦᱟᱸᱜ ᱢᱤᱫ ᱥᱟᱶᱛᱮ᱾ ᱛᱮᱦᱮᱧ ᱠᱤᱪᱷᱩ ᱠᱟᱛᱷᱟ ᱢᱮᱱᱟᱜᱼᱟ, ᱚᱱᱟ ᱠᱷᱟᱹᱛᱤᱨ ᱥᱯᱮᱥᱟᱞᱤ ᱱᱚᱣᱟ ᱵᱷᱤᱰᱤᱭᱳ ᱨᱮᱱᱟᱜ ᱠᱟᱨᱚᱱ᱾ ᱛᱚ ᱚᱱᱟ ᱫᱚ ᱦᱩᱭᱩᱜ ᱠᱟᱱᱟ ᱟᱯᱮ ᱴᱷᱮᱱ, ᱢᱟᱱᱮ ᱦᱚᱞᱟ ᱡᱮ ᱵᱷᱤᱰᱤᱭᱳ ᱟᱲᱟᱜ ᱞᱮᱭᱟ ᱞᱤᱧ, ᱠᱤ ᱛᱟᱨ ᱟᱜᱮ ᱨᱮ ᱚᱠᱟ ᱠᱚ ᱵᱷᱤᱰᱤᱭᱳ ᱟᱲᱟᱜ ᱠᱟᱜ ᱞᱤᱧ, ᱚᱱᱟ ᱠᱚ ᱵᱷᱤᱰᱤᱭᱳ ᱨᱮᱱᱟᱜ ᱠᱚᱢᱮᱱᱴᱥ ᱠᱚ ᱯᱟᱲᱦᱟᱣ ᱠᱟᱛᱮ ᱮᱛᱚ ᱜᱮ ᱵᱮᱥ ᱵᱩᱡᱷᱟᱹᱣ ᱞᱤᱧ, ᱮᱛᱚ ᱜᱮ ᱵᱮᱥ ᱵᱩᱡᱷᱟᱹᱣ ᱞᱤᱧ ᱡᱮ ᱪᱮᱫ ᱞᱟᱹᱭ ᱟᱹᱞᱤᱧ, ᱢᱟᱱᱮ ᱯᱩᱨᱟᱹ ᱫᱤᱞ ᱯᱩᱨᱟᱹ ᱜᱟᱨᱰᱮᱱ ᱜᱟᱨᱰᱮᱱ ᱩᱛᱟᱹᱨᱚᱜ ᱠᱟᱱᱟ᱾ ᱟᱹᱞᱤᱧ ᱛᱤᱥ ᱦᱚᱸ ᱵᱟᱹᱞᱤᱧ ᱟᱥᱟ ᱞᱮᱫᱼᱟ ᱞᱤᱧ ᱡᱮ ᱟᱯᱮ ᱴᱷᱮᱱ ᱠᱷᱚᱱ ᱩᱱᱟᱹᱜ ᱫᱩᱞᱟᱹᱲ ᱧᱟᱢ ᱫᱟᱲᱮᱭᱟᱜᱼᱟ ᱞᱤᱧ᱾ ᱛᱚ ᱟᱯᱮ ᱠᱚᱣᱟᱜ ᱱᱚᱣᱟ ᱫᱩᱞᱟᱹᱲ ᱧᱮᱞᱛᱮ ᱢᱟᱱᱮ ᱟᱨᱚ ᱨᱟᱹᱥᱠᱟᱹ ᱜᱮ ᱵᱩᱡᱷᱟᱹᱣᱮᱫᱼᱟ ᱞᱤᱧ᱾ ᱛᱚ ᱥᱚᱵ ᱥᱚᱢᱚᱭ ᱟᱯᱮ ᱠᱚᱣᱟᱜ ᱠᱚᱢᱮᱱᱴ ᱠᱚᱜᱮ ᱯᱟᱲᱦᱟᱣᱮᱫᱼᱟ ᱞᱤᱧ, ᱟᱨ ᱡᱚᱛᱚᱴᱟ ᱫᱟᱲᱮᱭᱟᱜ ᱠᱟᱱᱟᱞᱤᱧ, ᱡᱚᱛᱚᱴᱟ ᱫᱟᱲᱮᱭᱟᱜ ᱠᱟᱱᱟᱞᱤᱧ, ᱡᱷᱚᱛᱚ ᱦᱚᱲᱟᱜ ᱠᱚᱢᱮᱱᱴ ᱨᱮ ᱨᱤᱯᱞᱟᱭ ᱮᱢᱚᱜ ᱠᱟᱱᱟᱞᱤᱧ᱾ ᱱᱚᱝᱠᱟ ᱜᱮ ᱥᱚᱫᱟ ᱵᱮᱲᱟ ᱟᱯᱮᱭᱟᱜ ᱫᱩᱞᱟᱹᱲ ᱠᱚ, ᱟᱥᱤᱨᱵᱟᱫᱽ ᱠᱚ ᱟᱹᱞᱤᱧᱟᱜ ᱪᱮᱛᱟᱱ ᱨᱮ ᱫᱚᱦᱚ ᱠᱟᱜ ᱯᱮ᱾ ᱟᱨ ᱪᱮᱫ ᱞᱟᱹᱭᱟᱹᱧ, ᱢᱟᱱᱮ ᱪᱮᱫ ᱞᱟᱹᱭᱟᱹᱧ, ᱤᱧ ᱦᱚᱸ ᱵᱟᱝ ᱵᱩᱡᱷᱟᱹᱣ ᱫᱟᱲᱮᱭᱟᱜ ᱠᱟᱹᱱᱟᱹᱧ, ᱮᱛᱚ ᱨᱟᱹᱥᱠᱟᱹ ᱵᱩᱡᱷᱟᱹᱣ ᱤᱧ ᱥᱮ, ᱢᱟᱱᱮ ᱥᱯᱤᱪᱞᱮᱥ ᱩᱛᱟᱹᱨᱚᱜ ᱠᱟᱹᱱᱟᱹᱧ᱾ ᱦᱚᱞᱟ ᱢᱤᱫᱴᱟᱝ ᱵᱷᱤᱰᱤᱭᱳ ᱟᱲᱟᱜ ᱞᱮᱭᱟ ᱞᱤᱧ, ᱠᱩᱠᱞᱤ ᱨᱮᱱᱟᱜ ᱛᱮᱞᱟ ᱟᱹᱜᱩ ᱠᱟᱛᱮ ᱢᱤᱫᱴᱟᱝ ᱵᱷᱤᱰᱤᱭᱳ ᱛᱟᱦᱮᱸ ᱞᱮᱱᱟ᱾ ᱟᱹᱰᱤ ᱜᱟᱱ ᱦᱚᱲ ᱧᱮᱞ ᱟᱠᱟᱫ ᱯᱮ, ᱟᱹᱰᱤ ᱜᱟᱱ ᱦᱚᱲ ᱠᱚᱢᱮᱱᱴ ᱮᱫᱼᱟ ᱯᱮ, ᱟᱹᱰᱤ ᱢᱟᱱᱮ ᱵᱮᱥ ᱵᱩᱡᱷᱟᱹᱜ ᱟᱹᱞᱤᱧ ᱚᱱᱟ ᱠᱚᱢᱮᱱᱴ ᱠᱚ ᱯᱟᱲᱦᱟᱣ ᱠᱟᱛᱮ᱾ ᱢᱤᱫ ᱵᱟᱨ ᱦᱚᱲ ᱦᱚᱭᱛᱳ ᱢᱤᱥᱟᱱᱰᱟᱨᱥᱴᱮᱱᱰᱤᱝ ᱟᱠᱟᱫ ᱠᱚ, ᱵᱟᱨ ᱦᱚᱲ ᱜᱮ, ᱡᱷᱚᱛᱚ ᱦᱚᱲᱟᱜ ᱛᱮᱞᱟ ᱠᱚ ᱧᱟᱢ ᱟᱠᱟᱫ ᱠᱚ᱾ ᱛᱚ ᱟᱹᱰᱤ ᱟᱹᱰᱤ ᱥᱟᱨᱦᱟᱣ ᱡᱷᱚᱛᱚ ᱦᱚᱲ ᱜᱮ᱾ ᱟᱨ ᱥᱯᱮᱥᱟᱞᱤ ᱵᱟᱨ ᱦᱚᱲ ᱢᱮᱱᱥᱚᱱ ᱠᱟᱛᱮᱧ ᱞᱟᱹᱭᱮᱫ ᱟᱹᱧ᱾ ᱯᱨᱚᱛᱷᱚᱢ ᱫᱚ ᱦᱩᱭᱩᱜ ᱠᱟᱱᱟ ᱡᱚᱱᱤ ᱯᱷᱩᱞᱤᱭᱟ ᱚᱯᱷᱤᱥᱤᱭᱟᱞ, ᱢᱤᱫ ᱦᱚᱲ ᱢᱟᱱᱮ ᱠᱚᱢᱮᱱᱴ ᱟᱠᱟᱫ ᱠᱤᱱ ᱡᱮ ᱟᱞᱮ ᱫᱚ ᱨᱮᱸᱜᱮᱡ ᱵᱚᱞᱮ ᱟᱯᱮ ᱫᱚ ᱟᱞᱮᱭᱟᱜ ᱠᱚᱢᱮᱱᱴ ᱫᱚ ᱵᱟᱯᱮ ᱯᱟᱲᱦᱟᱜᱼᱟ᱾ ᱟᱹᱵᱤᱱ ᱦᱚᱭᱛᱳ ᱵᱟᱹᱵᱤᱱ ᱵᱩᱡᱷᱟᱹᱣ ᱠᱟᱜ ᱵᱤᱱ, ᱟᱹᱞᱤᱧ ᱢᱟᱱᱮ ᱱᱚᱣᱟ ᱵᱷᱤᱰᱤᱭᱳ ᱡᱮᱫᱤᱱ ᱟᱲᱟᱜ ᱠᱟᱜ ᱞᱤᱧ, ᱚᱱᱟ ᱨᱮᱱᱟᱜ ᱵᱟᱨ ᱯᱮ ᱫᱤᱱ ᱞᱟᱦᱟᱨᱮ ᱢᱤᱫᱴᱟᱝ ᱥᱚᱨᱴ ᱵᱷᱤᱰᱤᱭᱳ ᱟᱹᱜᱩ ᱠᱟᱛᱮ ᱦᱮᱡ ᱞᱮᱱᱟᱞᱤᱧ᱾ ᱚᱸᱰᱮ ᱤᱧ ᱞᱟᱹᱭ ᱞᱮᱜ ᱤᱧ ᱥᱯᱮᱥᱟᱞᱤ ᱡᱷᱚᱛᱚ ᱵᱷᱤᱰᱤᱭᱳ ᱨᱮᱢᱟ ᱟᱹᱰᱤᱜᱟᱱ ᱠᱩᱠᱞᱤ ᱦᱤᱡᱩᱜ ᱠᱟᱱᱟ, ᱱᱚᱣᱟ ᱡᱮ ᱥᱚᱨᱴ ᱵᱷᱤᱰᱤᱭᱳ ᱟᱲᱟᱜ ᱤᱧ, ᱚᱱᱟ ᱵᱷᱤᱰᱤᱭᱳ ᱨᱮᱱᱟᱜ ᱠᱚᱢᱮᱱᱴ ᱨᱮ ᱟᱯᱮ ᱟᱯᱮᱭᱟᱜ ᱠᱩᱠᱞᱤ ᱫᱚᱦᱚ ᱫᱟᱲᱮᱭᱟᱜᱼᱟ ᱯᱮ᱾ ᱛᱚ ᱱᱚᱣᱟ ᱱᱤᱭᱮ ᱛᱮᱜᱮ ᱢᱤᱫᱴᱮᱱ ᱵᱷᱤᱰᱤᱭᱳ ᱵᱮᱱᱟᱣ ᱞᱮᱜ ᱤᱧ᱾ ᱟᱨ ᱱᱚᱣᱟ ᱦᱚᱸ ᱞᱟᱹᱭ ᱞᱮᱜ ᱞᱤᱧ ᱡᱮ ᱟᱹᱰᱤ ᱞᱚᱜᱚᱱ ᱜᱮ ᱚᱱᱟ ᱠᱩᱠᱞᱤ ᱨᱮᱱᱟᱜ ᱛᱮᱞᱟ ᱟᱹᱜᱩ ᱠᱟᱛᱮ ᱟᱹᱞᱤᱧ ᱵᱟᱱᱟ ᱦᱚᱲ ᱛᱮ ᱥᱮᱴᱮᱨᱚᱜᱼᱟ᱾ ᱟᱹᱰᱤᱜᱟᱱ ᱠᱚᱢᱮᱱᱴ ᱦᱮᱡ ᱞᱮᱱᱟ, ᱚᱱᱟ ᱠᱚᱢᱮᱱᱴ ᱵᱷᱤᱛᱤᱨ ᱨᱮ ᱟᱹᱰᱤᱜᱟᱱ ᱠᱩᱠᱞᱤ ᱛᱟᱦᱮᱸ ᱞᱮᱱᱟ, ᱟᱨ ᱟᱹᱰᱤᱜᱟᱱ ᱥᱟᱡᱮᱥᱚᱱ ᱛᱟᱦᱮᱸ ᱞᱮᱱᱟ, ᱟᱨ ᱟᱹᱰᱤᱜᱟᱱ ᱱᱚᱨᱢᱟᱞ ᱡᱮᱢᱚᱱ ᱢᱟᱱᱮ ᱠᱚᱢᱮᱱᱴ ᱛᱟᱦᱮᱱ ᱜᱮᱭᱟ ᱡᱮ ᱟᱹᱰᱤ ᱪᱚᱨᱚᱠ, ᱵᱮᱥ ᱦᱩᱭ ᱠᱟᱱᱟ, ᱱᱟᱯᱟᱭ ᱦᱩᱭ ᱠᱟᱱᱟ, ᱠᱤᱭᱩᱴ ᱠᱟᱯᱚᱞ, ᱱᱚᱝᱠᱟ ᱴᱟᱭᱤᱯ ᱟᱹᱰᱤᱜᱟᱱ ᱠᱚᱢᱮᱱᱴ ᱦᱮᱡ ᱞᱮᱱᱟ᱾ ᱵᱷᱤᱛᱤᱨ ᱨᱮ ᱟᱹᱵᱤᱱᱟᱜ ᱠᱚᱢᱮᱱᱴ ᱫᱚ ᱵᱟᱹᱞᱤᱧ ᱧᱟᱢ ᱞᱮᱜᱼᱟ ᱞᱤᱧ᱾ ᱡᱩᱫᱤ ᱧᱟᱢ ᱠᱮᱭᱟ ᱞᱤᱧ ᱟᱹᱵᱤᱱᱟᱜ ᱠᱩᱠᱞᱤ, ᱛᱟᱦᱞᱮ ᱱᱤᱦᱟᱹᱛᱤ ᱨᱤᱯᱞᱟᱭ ᱮᱢ ᱠᱮᱭᱟ ᱞᱤᱧ᱾ ᱟᱨ ᱮᱴᱟᱜ ᱮᱴᱟᱜ ᱵᱷᱤᱰᱤᱭᱳ ᱨᱮ ᱡᱮ ᱟᱹᱵᱤᱱ ᱠᱩᱠᱞᱤ ᱫᱚᱦᱚ ᱠᱟᱜ ᱵᱤᱱ, ᱚᱱᱟ ᱠᱩᱠᱞᱤ ᱠᱚᱨᱮ ᱟᱹᱞᱤᱧ ᱡᱚᱛᱚᱴᱟ ᱫᱟᱲᱮ ᱠᱟᱜ ᱞᱤᱧ, ᱟᱹᱞᱤᱧ ᱨᱤᱯᱞᱟᱭ ᱠᱟᱜ ᱞᱤᱧ, ᱧᱮᱞ ᱫᱟᱲᱮᱭᱟᱜᱼᱟ ᱵᱤᱱ᱾ ᱟᱨ ᱱᱚᱣᱟ ᱵᱷᱤᱰᱤᱭᱳ ᱞᱟᱛᱟᱨ ᱨᱮ ᱟᱹᱵᱤᱱᱟᱜ ᱠᱳᱱᱳ ᱠᱩᱠᱞᱤ ᱵᱟᱝ ᱛᱟᱦᱮᱸ ᱞᱮᱱᱟ, ᱚᱱᱟ ᱠᱷᱟᱹᱛᱤᱨ ᱛᱮ ᱟᱹᱞᱤᱧ ᱟᱹᱵᱤᱱᱟᱜ ᱠᱩᱠᱞᱤ ᱨᱮᱱᱟᱜ ᱛᱮᱞᱟ ᱵᱟᱹᱞᱤᱧ ᱮᱢ ᱫᱟᱲᱮ ᱠᱟᱜ ᱞᱤᱧ᱾ ᱛᱚ ᱮᱪᱷᱟᱲᱟᱣ ᱡᱩᱫᱤ ᱟᱹᱵᱤᱱᱟᱜ ᱡᱟᱦᱟᱱᱟᱜ ᱠᱩᱠᱞᱤ ᱠᱚ ᱛᱟᱦᱮᱸ ᱫᱟᱲᱮᱭᱟᱜᱼᱟ, ᱟᱹᱵᱤᱱ ᱠᱚᱢᱮᱱᱴ ᱨᱮ ᱠᱚᱢᱮᱱᱴ ᱫᱟᱲᱮᱭᱟᱜᱼᱟ ᱵᱤᱱ, ᱟᱹᱞᱤᱧ ᱚᱱᱟ ᱨᱮᱱᱟᱜ ᱨᱤᱯᱞᱟᱭ ᱮᱢᱚᱜ ᱟᱹᱞᱤᱧ᱾ ᱟᱨ ᱱᱮᱠᱥᱴ ᱦᱩᱭᱩᱜ ᱠᱟᱱᱟᱭ ᱨᱩᱯᱞᱟᱞ ᱵᱮᱥᱨᱟ ᱡᱤ᱾ ᱛᱚ ᱟᱹᱞᱤᱧ ᱵᱟᱰᱟᱭ ᱜᱮᱭᱟᱞᱤᱧ ᱡᱮ ᱟᱹᱵᱤᱱ ᱟᱹᱞᱤᱧᱟᱜ ᱵᱷᱤᱰᱤᱭᱳ ᱰᱮᱞᱤ ᱜᱮ ᱧᱮᱞ ᱜᱮᱭᱟ ᱵᱤᱱ ᱟᱨ ᱟᱹᱰᱤ ᱡᱮᱠᱷᱟ ᱠᱚᱢᱮᱱᱴ ᱟᱠᱟᱫ ᱵᱤᱱ᱾ ᱱᱚᱣᱟ ᱡᱮ ᱠᱩᱠᱞᱤ ᱛᱮᱞᱟ ᱨᱮᱱᱟᱜ ᱵᱷᱤᱰᱤᱭᱳ ᱟᱹᱜᱩ ᱠᱟᱛᱮ ᱦᱮᱡ ᱞᱮᱱᱟᱞᱤᱧ, ᱚᱱᱟ ᱵᱷᱤᱰᱤᱭᱳ ᱨᱮ ᱮᱠᱪᱩᱭᱮᱞᱤ ᱢᱤᱫ ᱦᱚᱲ ᱠᱚᱢᱮᱱᱴ ᱞᱮᱜᱼᱟ ᱠᱤᱱ ᱡᱮ ᱟᱹᱵᱤᱱᱟᱜ ᱥᱚᱨᱮᱱ ᱵᱮᱥᱨᱟ ᱠᱳᱱᱳ ᱯᱨᱚᱵᱞᱮᱢ ᱵᱟᱝ ᱦᱩᱭ ᱞᱮᱱᱟ ᱵᱟᱯᱞᱟ ᱨᱮ? ᱛᱚ ᱚᱱᱟᱨᱮ ᱥᱳᱱᱟ ᱞᱟᱹᱭ ᱞᱮᱭᱟᱭ, ᱟᱞᱮ ᱯᱟᱥᱴᱟ ᱠᱷᱚᱱ ᱠᱤ ᱱᱩᱠᱩ ᱯᱟᱥᱴᱟ ᱠᱷᱚᱱ ᱚᱠᱚᱭ ᱦᱚᱸ ᱱᱚᱣᱟ ᱠᱚ ᱱᱤᱭᱮ ᱛᱮ ᱚᱵᱡᱮᱠᱥᱚᱱ ᱵᱟᱠᱚ ᱩᱴᱷᱟᱹᱣ ᱞᱮᱜᱼᱟ ᱠᱚ᱾ ᱱᱩᱠᱩ ᱡᱚᱛᱚᱫᱩᱨ ᱵᱟᱰᱟᱭ ᱜᱮᱭᱟ ᱠᱚ ᱡᱮ ᱵᱮᱥᱨᱟ ᱥᱟᱞᱟᱜ ᱴᱩᱰᱩᱣᱟᱜ ᱵᱟᱝ ᱜᱟᱱᱚᱜᱼᱟ᱾ ᱛᱚ ᱱᱚᱣᱟ ᱮᱠᱪᱩᱭᱮᱞᱤ ᱥᱮᱫᱟᱭ ᱠᱷᱚᱱ ᱦᱚᱭᱛᱳ ᱟᱠᱚ ᱢᱟᱱᱮ ᱯᱮᱨᱮᱱᱴᱥ ᱠᱷᱚᱱ ᱟᱸᱡᱚᱢ ᱟᱹᱜᱩ ᱟᱠᱟᱫ ᱠᱚ, ᱛᱚ ᱚᱱᱟ ᱠᱷᱟᱹᱛᱤᱨ ᱛᱮᱠᱚ ᱚᱱᱠᱟ ᱞᱟᱹᱭ ᱠᱟᱜ᱾ ᱤᱧ ᱦᱚᱸ ᱠᱤᱱᱛᱩ ᱵᱟᱝ ᱵᱟᱰᱟᱭ ᱞᱤᱧ ᱱᱚᱣᱟᱴᱟᱜ᱾ ᱤᱧ ᱦᱚᱸ ᱵᱟᱯᱞᱟ ᱯᱚᱨᱮ ᱡᱟᱶᱟᱭ ᱚᱲᱟᱜ ᱨᱮ ᱦᱮᱡ ᱠᱟᱛᱮ ᱟᱭᱳ ᱵᱟᱵᱟ ᱛᱟᱠᱚ ᱴᱷᱮᱱ ᱠᱷᱚᱱ ᱜᱮ ᱟᱸᱡᱚᱢ ᱟᱠᱟᱫ ᱤᱧ ᱡᱮ ᱴᱩᱰᱩ ᱵᱮᱥᱨᱟ ᱵᱟᱝ ᱜᱟᱱᱚᱜ ᱜᱮᱭᱟ᱾ ᱠᱤᱱᱛᱩ ᱟᱹᱵᱤᱱᱟᱜ ᱠᱟᱛᱷᱟ ᱦᱚᱸ ᱴᱷᱤᱠ ᱜᱮᱭᱟ ᱨᱩᱯᱞᱟᱞ ᱡᱤ, ᱡᱮ ᱱᱮᱛᱟᱨ ᱫᱤᱱ ᱢᱟ ᱢᱚᱰᱟᱨᱱᱚᱜ ᱠᱟᱱᱟ ᱵᱚᱱ ᱟᱨ ᱱᱚᱣᱟ ᱠᱚ ᱠᱩᱥᱚᱝᱥᱠᱟᱨᱚᱜ ᱠᱟᱱᱟ, ᱚᱱᱫᱷᱚ ᱵᱤᱥᱥᱟᱥ ᱠᱟᱱᱟ, ᱛᱚ ᱱᱚᱣᱟ ᱠᱚ ᱪᱮᱫᱟᱜ ᱯᱟᱹᱛᱭᱟᱹᱣᱟᱵᱚᱱ? ᱛᱚ ᱪᱮᱫ ᱞᱟᱹᱭ, ᱱᱚᱣᱟ ᱠᱚᱫᱚ ᱡᱮ ᱡᱟᱨ ᱢᱚᱱᱮ ᱨᱮᱱᱟᱜ ᱵᱤᱞᱤᱯᱷ ᱠᱟᱱᱟ, ᱚᱠᱚᱭ ᱚᱠᱟ ᱞᱮᱠᱟ ᱵᱤᱞᱤᱯᱷ ᱠᱟᱛᱮ ᱦᱮᱡ ᱠᱟᱱᱟ, ᱩᱱᱤ ᱚᱱᱠᱟ ᱜᱮ ᱢᱟᱱᱟᱭ ᱜᱮᱭᱟᱭ᱾ ᱛᱚ ᱟᱞᱮ ᱚᱲᱟᱜ ᱨᱮ ᱱᱚᱣᱟ ᱥᱮᱫᱟᱭ ᱠᱷᱚᱱ ᱜᱮ ᱢᱟᱱᱮ ᱪᱟᱹᱞᱩ ᱦᱮᱡ ᱠᱟᱱᱟ ᱟᱨ ᱞᱟᱹᱭ ᱜᱮᱭᱟ ᱠᱚ, ᱚᱱᱟ ᱠᱷᱟᱹᱛᱤᱨ ᱛᱮᱜᱮ ᱥᱳᱱᱟ ᱫᱚ ᱞᱟᱹᱭ ᱞᱮᱜᱼᱟᱭ᱾ ᱱᱚᱣᱟ ᱢᱟᱱᱮ ᱫᱚ ᱱᱚᱣᱟ ᱫᱚ ᱵᱟᱝ ᱠᱟᱱᱟ ᱴᱩᱰᱩ ᱵᱮᱥᱨᱟ ᱡᱩᱫᱤ ᱵᱟᱯᱞᱟᱜ ᱟᱹᱠᱤᱱ, ᱩᱱᱠᱤᱱ ᱫᱚ ᱵᱮᱥᱛᱮ ᱵᱟᱹᱠᱤᱱ ᱛᱟᱦᱮᱸ ᱫᱟᱲᱮᱭᱟᱜᱼᱟ ᱠᱤᱱ ᱵᱟ ᱠᱳᱱᱳ ᱠᱤᱪᱷᱩ ᱠᱷᱟᱨᱟᱯ ᱦᱩᱭᱩᱜᱼᱟ, ᱚᱱᱠᱟ ᱫᱚ ᱵᱟᱝᱟ᱾ ᱮᱠᱪᱩᱭᱮᱞᱤ ᱞᱟᱹᱭ ᱨᱮᱱᱟᱜ ᱢᱟᱱᱮ ᱛᱟᱦᱮᱸ ᱞᱮᱱᱟ ᱡᱮ ᱥᱚᱨᱮᱱ ᱵᱮᱥᱨᱟ ᱱᱤᱭᱮᱛᱮ ᱠᱳᱱᱳ ᱯᱨᱚᱵᱞᱮᱢ ᱢᱟ ᱵᱟᱹᱞᱤᱧ ᱟᱸᱡᱚᱢ ᱟᱠᱟᱫ ᱞᱤᱧ, ᱠᱤᱱᱛᱩ ᱴᱩᱰᱩ ᱵᱮᱥᱨᱟ ᱱᱤᱭᱮ ᱟᱸᱡᱚᱢ ᱞᱮᱜᱼᱟ ᱞᱤᱧ᱾ ᱵᱟᱥ ᱮᱭᱴᱩᱠᱩ ᱞᱟᱹᱭ ᱞᱮᱜᱼᱟ, ᱚᱱᱟ ᱨᱮᱦᱚᱸ ᱞᱟᱹᱭ ᱜᱮᱭᱟ ᱡᱮ ᱛᱤᱱᱟᱹᱜᱴᱟ ᱥᱚᱛᱚ ᱢᱮᱱᱟᱜᱼᱟ, ᱛᱤᱱᱟᱹᱜᱴᱟ ᱢᱤᱪᱷᱟᱹ ᱢᱮᱱᱟᱜᱼᱟ, ᱚᱱᱟ ᱫᱚ ᱵᱟᱹᱞᱤᱧ ᱵᱟᱲᱟᱭᱟᱞᱤᱧ᱾ ᱟᱥᱟᱭᱮᱫ ᱞᱤᱧ ᱟᱹᱞᱤᱧᱟᱜ ᱠᱞᱟᱨᱤᱯᱷᱟᱭ ᱵᱩᱡᱷᱟᱹᱣ ᱟᱠᱟᱫ ᱵᱤᱱ᱾ ᱛᱚ ᱱᱚᱣᱟ ᱴᱚᱯᱤᱠ ᱱᱚᱰᱮ ᱜᱮ ᱢᱩᱪᱟᱹᱫᱮᱜ ᱟᱹᱧ᱾ ᱟᱨ ᱱᱤᱛᱚᱜ ᱤᱧᱟᱹᱜ ᱠᱟᱹᱢᱤ ᱠᱚ ᱢᱮᱱᱟᱜᱼᱟ, ᱚᱱᱟᱜᱮ ᱠᱚᱨᱟᱣ ᱟᱹᱧ᱾ ᱠᱟᱹᱢᱤ ᱵᱚᱞᱛᱮ ᱱᱤᱛᱚᱜ ᱰᱤᱱᱟᱨ ᱨᱮ ᱪᱮᱫ ᱡᱚᱢᱟᱹᱧ ᱚᱱᱟ ᱵᱮᱵᱚᱥᱛᱷᱟᱭᱟᱹᱧ᱾ ᱟᱨ ᱥᱳᱱᱟ ᱢᱟ ᱛᱮᱦᱮᱧ ᱫᱚ ᱤᱫᱤ ᱠᱟᱭ ᱨᱩᱴᱤ ᱟᱨ ᱥᱚᱵᱽᱡᱤ ᱩᱛᱩ᱾ ᱛᱚ ᱤᱧ ᱨᱩᱴᱤ ᱰᱮᱞᱤ ᱰᱮᱞᱤ ᱡᱚᱢ ᱡᱚᱢ ᱛᱮ ᱮᱠᱫᱚᱢ ᱵᱮᱥ ᱵᱟᱝ ᱵᱩᱡᱷᱟᱹᱜ ᱤᱧ᱾ ᱚᱱᱟ ᱠᱷᱟᱹᱛᱤᱨ ᱵᱷᱟᱹᱵᱤ ᱠᱮᱜ ᱟᱹᱧ ᱛᱮᱦᱮᱧ ᱫᱚ ᱵᱮᱱᱟᱣ ᱟᱹᱧ ᱪᱷᱚᱨ ᱯᱤᱴᱷᱟᱹ᱾ ᱛᱚ ᱱᱤᱛᱚᱜ ᱠᱤᱪᱮᱱ ᱛᱮ ᱥᱮᱴᱮᱨ ᱦᱩᱭ ᱠᱟᱹᱱᱟᱹᱧ ᱟᱨ ᱱᱤᱛᱚᱜ ᱵᱮᱱᱟᱣ ᱞᱟᱹᱜᱤᱫ ᱪᱷᱚᱨ ᱯᱤᱴᱷᱟᱹ᱾ ᱵᱟᱰᱟᱭ ᱜᱮᱭᱟᱹᱧ ᱟᱯᱮ ᱡᱚᱛᱚ ᱦᱚᱲ ᱵᱟᱰᱟᱭ ᱜᱮᱭᱟ ᱯᱮ ᱪᱮᱫ ᱞᱮᱠᱟ ᱵᱮᱱᱟᱣ ᱜᱮᱭᱟ ᱠᱚ, ᱛᱟᱦᱚᱸ ᱧᱮᱞ ᱠᱟᱜ ᱯᱮ ᱤᱧᱟᱹᱜ ᱨᱮᱥᱤᱯᱤ ᱟᱨ ᱚᱵᱚᱥᱥᱳᱭ ᱴᱨᱟᱭ ᱯᱮ ᱚᱲᱟᱜ ᱨᱮ, ᱟᱨ ᱴᱨᱟᱭ ᱠᱟᱛᱮ ᱞᱟᱹᱭ ᱯᱮ ᱪᱮᱠᱟ ᱦᱩᱭ ᱠᱟᱱᱟ᱾ ᱱᱚᱣᱟ ᱨᱮ ᱢᱮᱥᱟ ᱟᱠᱟᱜ ᱟᱹᱧ ᱱᱚᱝᱠᱟᱱᱟᱜ ᱢᱤᱫᱴᱟᱝ ᱠᱟᱯ ᱛᱮ 1 ᱠᱟᱯ ᱢᱚᱭᱫᱟ, 1 ᱠᱟᱯ ᱥᱩᱡᱤ ᱟᱨ ᱠᱟᱹᱴᱤᱡ ᱪᱩᱞᱩᱝ ᱪᱤᱱᱤ᱾ ᱚᱠᱚᱭ ᱡᱟᱹᱥᱛᱤ ᱢᱤᱴᱷᱟᱹ ᱡᱚᱢ ᱜᱮᱭᱟ ᱯᱮ, ᱩᱱᱠᱩ ᱫᱚ ᱡᱟᱹᱥᱛᱤ ᱢᱤᱴᱷᱟᱹᱭ ᱯᱮ, ᱟᱨ ᱚᱠᱚᱭ ᱠᱚᱢ ᱤᱧ ᱞᱮᱠᱟ, ᱛᱚ ᱩᱱᱠᱩ ᱫᱚ ᱠᱚᱢ ᱠᱚᱢ ᱪᱤᱱᱤ ᱮᱢᱚᱜ ᱯᱮ᱾ ᱟᱨ ᱠᱟᱹᱴᱤᱡ ᱪᱩᱞᱩᱝ ᱵᱩᱞᱩᱝ᱾ ᱮᱠᱪᱩᱭᱮᱞᱤ ᱵᱷᱟᱹᱵᱤ ᱠᱤ ᱱᱚᱣᱟ ᱨᱮᱥᱤᱯᱤ ᱯᱨᱚᱛᱷᱚᱢ ᱠᱷᱚᱱ ᱜᱮ ᱫᱮᱠᱷᱟᱣ ᱯᱮᱭᱟᱹᱧ, ᱠᱤᱱᱛᱩ ᱪᱮᱫ ᱞᱟᱹᱭᱟᱹᱧ, ᱤᱧ ᱢᱟ ᱯᱨᱚᱛᱷᱚᱢ ᱢᱟ ᱨᱮᱠᱚᱨᱰᱤᱝ ᱦᱤᱲᱤᱧ ᱟᱠᱟᱫᱟᱹᱧ᱾ ᱟᱨ ᱢᱤᱫᱴᱟᱝ ᱦᱩᱭᱱᱟ, ᱮᱢᱚᱱ ᱢᱤᱫᱴᱟᱝ ᱠᱟᱱᱰᱚ ᱠᱮᱜ ᱟᱹᱧ ᱡᱮ ᱪᱮᱫ ᱞᱟᱹᱭᱟᱹᱧ, ᱟᱹᱲᱤᱥ ᱜᱮ ᱵᱩᱡᱷᱟᱹᱜ ᱤᱧ᱾ ᱧᱮᱞ ᱫᱟᱲᱮᱭᱟᱜ ᱠᱟᱱᱟ ᱯᱮ ᱥᱮ ᱵᱟᱝᱟ, ᱚᱱᱮ ᱯᱩᱨᱟᱹ ᱥᱩᱡᱤ ᱰᱟᱵᱵᱟᱴᱟ, ᱢᱟᱱᱮ ᱚᱱᱟ, ᱢᱟᱱᱮ ᱰᱟᱵᱵᱟ ᱪᱮᱛᱟᱱᱟᱜ ᱚᱱᱟ ᱰᱷᱟᱠᱚᱱᱴᱟ, ᱚᱱᱟ ᱫᱚ ᱯᱩᱨᱟᱹ ᱞᱩᱡᱽ ᱛᱟᱦᱮᱸ ᱞᱮᱱᱟ, ᱟᱫᱚ ᱩᱰᱩᱠ ᱥᱚᱢᱚᱭ ᱚᱱᱟ ᱯᱩᱨᱟᱹ ᱧᱩᱨ ᱮᱱᱟ᱾ ᱟᱹᱲᱤᱥ ᱜᱮ ᱵᱩᱡᱷᱟᱹᱜ ᱤᱧ, ᱯᱩᱨᱟᱹ ᱛᱤᱱᱟᱹᱜ ᱜᱟᱱ ᱯᱩᱨᱟᱹ ᱧᱩᱨ ᱪᱟᱵᱟᱭᱮᱱ ᱛᱤᱧᱟ᱾ ᱢᱟᱱᱮ ᱠᱳᱱᱳ ᱠᱤᱪᱷᱩ ᱡᱩᱫᱤ ᱱᱚᱝᱠᱟ ᱣᱮᱥᱴᱚᱜ ᱜᱮᱭᱟ ᱥᱮ, ᱛᱚᱠᱷᱚᱱ ᱟᱹᱰᱤ ᱫᱩᱠ ᱵᱩᱡᱷᱟᱹᱜ ᱜᱮ᱾ ᱢᱟᱱᱮ ᱟᱨ ᱚᱱᱟ ᱦᱚᱸ ᱧᱩᱨ ᱮᱱᱟ, ᱧᱩᱨ ᱮᱱᱟ, ᱤᱧᱟᱹᱜ ᱡᱩᱛᱟᱹ ᱪᱮᱛᱟᱱ ᱨᱮᱜᱮ ᱧᱩᱨ ᱮᱱᱟ᱾ ᱚᱱᱟ ᱢᱟᱱᱮ ᱟᱨ ᱦᱟᱞᱟᱝ ᱦᱚᱸ ᱵᱟᱝ ᱫᱟᱲᱮᱭᱟᱜ ᱟᱹᱧ, ᱵᱟ ᱚᱱᱟ ᱨᱤᱭᱩᱡᱽ ᱦᱚᱸ ᱵᱟᱝ ᱫᱟᱲᱮᱭᱟᱜ ᱟᱹᱧ᱾ ᱪᱮᱫ ᱞᱟᱹᱭᱟᱹᱧ, ᱵᱞᱚᱜᱤᱝ ᱥᱟᱶᱛᱮ ᱠᱟᱹᱢᱤ ᱟᱹᱰᱤ ᱴᱟᱯᱷ ᱜᱮᱭᱟ, ᱱᱤᱛᱚᱜ ᱵᱩᱡᱷᱟᱹᱜ ᱤᱧ᱾ ᱟᱨ ᱠᱟᱹᱴᱤᱡ ᱪᱩᱞᱩᱝ ᱥᱟᱥᱟᱝ, ᱱᱚᱣᱟ ᱦᱚᱸ ᱚᱯᱥᱚᱱᱟᱞ᱾ ᱟᱨ ᱫᱟᱜ ᱫᱩᱞ ᱠᱟᱛᱮ ᱯᱩᱨᱟᱹ ᱜᱩᱲᱟᱹ ᱦᱩᱭᱩᱜᱼᱟ᱾ ᱟᱹᱰᱤ ᱴᱮᱥᱴᱤ ᱴᱮᱥᱴᱤ ᱧᱮᱞᱚᱜ ᱠᱟᱱᱟ᱾ ᱰᱤᱱᱟᱨ ᱠᱟᱢ ᱢᱟᱱᱮ ᱨᱮᱰᱤᱭᱮᱱᱟ, ᱱᱤᱛᱚᱜ ᱡᱚᱢ ᱞᱟᱹᱜᱤᱫ᱾ ᱛᱚ ᱡᱚᱢ ᱞᱟᱹᱜᱤᱫ, ᱛᱟᱨᱯᱚᱨ ᱟᱵᱟᱨ ᱦᱤᱡᱩᱜ ᱠᱟᱹᱱᱟᱹᱧ᱾ ᱤᱧᱟᱹᱜ ᱰᱤᱱᱟᱨ ᱠᱚᱢᱯᱞᱤᱴ, ᱱᱤᱛᱚᱜ ᱵᱮᱰ ᱨᱮ ᱜᱩᱲᱫᱟᱹᱣ ᱠᱟᱹᱱᱟᱹᱧ᱾ ᱧᱮᱞ ᱫᱟᱲᱮᱭᱟᱜ ᱠᱟᱱᱟ ᱯᱮ, ᱱᱤᱛᱚᱜ ᱜᱮ ᱡᱟᱹᱯᱤᱫᱟᱹᱧ᱾ ᱞᱟᱭᱤᱴ ᱡᱮ ᱧᱮᱞᱮᱫᱼᱟ ᱯᱮ, ᱤᱧ ᱫᱚ ᱞᱟᱭᱤᱴ ᱡᱩᱞ ᱠᱟᱛᱮ ᱜᱮ ᱡᱟᱹᱯᱤᱫ ᱜᱤᱭᱟᱹᱧ, ᱠᱟᱨᱚᱱ ᱮᱠᱞᱟ ᱛᱟᱦᱮᱸ ᱞᱮᱠᱷᱟᱱ ᱫᱚᱢᱮ ᱵᱚᱛᱚᱨ ᱜᱮ ᱵᱩᱡᱷᱟᱹᱣ ᱜᱤᱭᱟᱹᱧ ᱵᱟᱵᱟ᱾ ᱧᱩᱛ ᱨᱮ ᱢᱟᱱᱮ ᱯᱩᱨᱟᱹ ᱢᱚᱱᱮ ᱦᱩᱭᱩᱜ ᱠᱟᱱᱟ ᱡᱮᱱᱚ ᱵᱷᱩᱛ ᱠᱚ ᱦᱤᱡᱩᱜ ᱠᱟᱱᱟ, ᱢᱟᱱᱮ ᱪᱮᱠᱟ ᱪᱚ ᱢᱟᱱᱮ ᱵᱩᱡᱷᱟᱹᱧ᱾ ᱚᱱᱟ ᱠᱷᱟᱹᱛᱤᱨ ᱤᱧ ᱫᱚ ᱯᱩᱨᱟᱹ ᱞᱟᱭᱤᱴ ᱠᱚ ᱡᱩᱞ ᱠᱟᱛᱮ ᱜᱮ ᱡᱟᱹᱯᱤᱫ ᱜᱤᱭᱟᱹᱧ᱾ ᱟᱨ ᱵᱤᱞ ᱫᱚ ᱡᱟᱹᱥᱛᱤ ᱦᱤᱡᱩᱜ ᱜᱮᱭᱟ, ᱟᱫᱚ ᱪᱮᱫ ᱪᱤᱠᱟᱹᱭ? ᱥᱳᱱᱟ ᱡᱩᱫᱤ ᱵᱟᱭ ᱛᱟᱦᱮᱱ ᱜᱮᱭᱟ ᱚᱲᱟᱜ ᱨᱮ, ᱛᱚ ᱤᱧ ᱫᱚ ᱮᱠᱞᱟ ᱛᱟᱦᱮᱱ ᱜᱤᱭᱟᱹᱧ, ᱛᱚ ᱞᱟᱭᱤᱴ ᱡᱩᱞ ᱠᱟᱛᱮ ᱜᱮ ᱡᱟᱹᱯᱤᱫ ᱜᱤᱭᱟᱹᱧ᱾ ᱛᱚ ᱞᱟᱭᱤᱴ ᱫᱚ ᱡᱩᱞ ᱜᱮ ᱛᱟᱦᱮᱱᱟ ᱤᱧ ᱡᱟᱹᱯᱤᱫ ᱞᱟᱹᱜᱤᱫ᱾ ᱛᱚ ᱫᱮᱠᱷᱟᱜ ᱟᱵᱚᱱ ᱟᱵᱟᱨ ᱜᱟᱯᱟ ᱥᱮᱛᱟᱜ ᱨᱮᱜᱮ, ᱥᱳᱱᱟ ᱡᱚᱠᱷᱚᱱ ᱦᱤᱡᱩᱜᱼᱟᱭ, ᱥᱳᱱᱟ ᱥᱟᱶ ᱛᱮᱜᱮ ᱡᱷᱚᱛᱚ ᱦᱚᱲ ᱢᱤᱫ ᱥᱟᱶ ᱛᱮᱜᱮ ᱫᱮᱠᱷᱟᱜ ᱟᱵᱚᱱ᱾ ᱪᱚᱞᱚ ᱛᱚᱵᱮ ᱛᱮᱦᱮᱧ ᱞᱟᱹᱜᱤᱫ ᱥᱟᱹᱜᱩᱱ ᱧᱤᱫᱟᱹ᱾ ᱥᱟᱹᱜᱩᱱ ᱥᱮᱛᱟᱜ ᱥᱟᱱᱟᱢ ᱠᱚᱜᱮ᱾ ᱟᱨ ᱤᱧ ᱫᱚ ᱱᱤᱛᱚᱜ ᱵᱮᱨᱮᱫ ᱦᱩᱭᱱᱟᱹᱧ᱾ ᱧᱮᱞ ᱫᱟᱲᱮᱭᱟᱜ ᱠᱟᱱᱟ ᱯᱮ, ᱡᱚᱥ ᱦᱚᱸ ᱵᱟᱹᱱᱩᱜ ᱛᱤᱧᱟ ᱯᱩᱨᱟᱹ᱾ ᱱᱤᱛᱚᱜ ᱜᱮ ᱵᱮᱨᱮᱫ ᱟᱠᱟᱱᱟ, ᱟᱹᱣᱨᱤ ᱯᱷᱨᱮᱥᱚᱜ ᱟᱹᱧ᱾ ᱱᱤᱛᱚᱜ ᱜᱮ ᱠᱚᱞ ᱞᱮᱫᱼᱟᱭ ᱥᱳᱱᱟ, ᱛᱚ ᱦᱤᱡᱩᱜ ᱠᱟᱱᱟ, ᱚᱱᱟ ᱠᱷᱟᱹᱛᱤᱨ ᱛᱮ ᱵᱮᱨᱮᱫ ᱦᱩᱭᱮᱱ ᱛᱤᱧᱟ᱾ ᱟᱨ ᱱᱤᱛᱚᱜ ᱵᱨᱮᱠᱯᱷᱟᱥᱴ ᱠᱚ ᱵᱮᱱᱟᱣ ᱟᱹᱧ ᱩᱱᱤ ᱞᱟᱹᱜᱤᱫ᱾ ᱦᱚᱞᱟ ᱠᱷᱚᱱ ᱟᱯᱮ ᱠᱷᱟᱹᱞᱤ ᱤᱧ ᱜᱮ ᱮᱠᱞᱟ ᱜᱮ ᱧᱮᱞᱤᱧ ᱠᱟᱱᱟ ᱯᱮ᱾ ᱛᱚ ᱥᱳᱱᱟ ᱱᱤᱛᱚᱜ ᱜᱮ ᱦᱤᱡᱩᱜ ᱠᱟᱱᱟ ᱟᱯᱮ ᱥᱟᱶᱛᱮ ᱜᱚᱞᱯᱚ ᱞᱟᱹᱜᱤᱫ᱾ ᱟᱨ ᱠᱟᱹᱴᱤᱡ ᱪᱩᱞᱩᱝ ᱣᱮᱴ ᱠᱟᱜ ᱯᱮ, ᱱᱤᱛᱚᱜ ᱜᱮ ᱦᱤᱡᱩᱜ ᱞᱟᱹᱜᱤᱫ᱾ ᱪᱚᱞᱚ ᱤᱧ ᱦᱚᱸ ᱠᱟᱹᱴᱤᱡ ᱯᱷᱨᱮᱥ ᱞᱮᱜᱤᱧ ᱟᱨ ᱵᱨᱮᱠᱯᱷᱟᱥᱴ ᱠᱚ ᱵᱮᱱᱟᱣ ᱞᱮᱜᱤᱧ᱾ ᱥᱳᱱᱟ, ᱵᱨᱮᱠᱯᱷᱟᱥᱴ ᱨᱮᱰᱤ᱾ ᱤᱧᱟᱹᱜ ᱛᱚᱨᱚᱯ ᱠᱷᱚᱱ ᱦᱮᱯᱤ ᱨᱳᱡᱽ ᱰᱮ᱾ ᱵᱮᱨᱮᱫ ᱢᱮ ᱟᱨ ᱡᱚᱢ ᱢᱮ᱾ ᱵᱮᱥ ᱜᱮ ᱠᱟᱱᱟ᱾ ᱟᱨ ᱤᱧᱟᱹᱜ ᱛᱚᱨᱚᱯ ᱠᱷᱚᱱ ᱦᱚᱸ ᱦᱮᱯᱤ ᱨᱳᱡᱽ ᱰᱮ᱾ ᱚᱠᱚᱭ ᱚᱠᱟ ᱮᱢ ᱠᱟᱜᱼᱟ ᱠᱚ, ᱚᱱᱟ ᱨᱤᱴᱟᱨᱱ ᱮᱢ ᱠᱟᱛᱮ ᱚᱠᱚᱭ ᱞᱟᱹᱭ ᱜᱮᱭᱟ ᱠᱚ ᱠᱤ? ᱛᱮᱦᱮᱧ ᱫᱚ ᱱᱚᱣᱟ ᱨᱳᱡᱽ ᱮᱢ ᱠᱟᱫᱤᱧᱟ, ᱛᱚ ᱟᱹᱰᱤ ᱨᱟᱹᱥᱠᱟᱹ ᱵᱩᱡᱷᱟᱹᱣ, ᱟᱹᱰᱤ ᱨᱟᱹᱥᱠᱟᱹ᱾ ᱛᱚ ᱟᱯᱮ ᱦᱚᱸ ᱠᱚᱢᱮᱱᱴ ᱨᱮ ᱞᱟᱹᱭ ᱯᱮ, ᱟᱯᱮᱭᱟᱜ ᱨᱳᱥᱴ ᱪᱮᱫᱠᱟ ᱠᱟᱴᱟᱭᱮᱱ ᱛᱟᱯᱮᱭᱟ? ᱟᱹᱞᱤᱧᱟᱜ ᱨᱳᱥᱴ ᱢᱟ ᱱᱚᱝᱠᱟ ᱜᱮ, ᱚᱠᱟ ᱨᱮᱦᱚᱸ ᱫᱟᱬᱟᱱ ᱯᱷᱟᱬᱟᱱ ᱪᱮᱫ ᱦᱚᱸ ᱵᱟᱝᱟ, ᱪᱮᱫ ᱦᱚᱸ ᱵᱟᱝᱟ, ᱢᱟᱱᱮ ᱢᱤᱫᱴᱟᱝ ᱠᱷᱟᱹᱞᱤ ᱨᱳᱡᱽ᱾ ᱪᱮᱫ ᱞᱟᱸᱫᱟ? ᱞᱟᱹᱭ ᱢᱮ, ᱰᱟᱺᱜᱩᱣᱟᱹ ᱨᱮ ᱡᱟᱦᱟᱸ ᱫᱟᱬᱟ ᱞᱮᱜ ᱟᱹᱧ, ᱱᱤᱛᱚᱜ ᱫᱚ ᱵᱟᱯᱞᱟᱭᱮᱱᱟᱹᱧ᱾ ᱵᱟᱝᱟ, ᱛᱮᱦᱮᱧ ᱢᱟ ᱱᱩᱭ ᱦᱮᱡ ᱠᱟᱛᱮ ᱱᱤᱛᱚᱜ ᱫᱚ ᱡᱟᱹᱯᱤᱫᱟᱭ, ᱛᱚ ᱡᱟᱹᱯᱤᱫ ᱞᱮᱠᱷᱟᱱ ᱚᱠᱟᱨᱮ ᱨᱳᱥᱴ ᱰᱮ ᱨᱮ ᱪᱟᱞᱟᱜ ᱟᱹᱞᱤᱧ? ᱛᱚ ᱨᱳᱥᱴ ᱰᱮ ᱱᱚᱝᱠᱟ ᱜᱮ ᱚᱲᱟᱜ ᱨᱮᱜᱮ ᱠᱟᱴᱟᱭ ᱟᱹᱞᱤᱧ ᱱᱟᱦᱟᱜ ᱛᱮᱦᱮᱧ᱾ ᱱᱤᱛᱚᱜ ᱫᱚ ᱢᱚᱱᱮ ᱢᱚᱱᱮ ᱵᱷᱟᱹᱵᱤᱭᱟ, ᱟᱨ ᱪᱮᱫ ᱫᱟᱬᱟᱱᱤᱧ, ᱤᱧ ᱢᱟ ᱰᱟᱺᱜᱩᱣᱟᱹ ᱨᱮ ᱫᱟᱬᱟ ᱦᱩᱭ ᱟᱠᱟᱱ᱾ ᱥᱚᱨᱚᱥᱚᱛᱤ ᱯᱩᱡᱟ, ᱵᱷᱟᱞᱮᱱᱴᱟᱭᱤᱱᱥ ᱯᱩᱨᱟᱹ ᱰᱮ, ᱥᱟᱛᱴᱤ ᱫᱤᱱ᱾ ᱟᱨ ᱱᱤᱛᱚᱜ ᱵᱟᱯᱞᱟ ᱯᱚᱨᱮ ᱪᱟᱞᱟᱜ᱾ ᱵᱟᱝᱟ, ᱚᱱᱠᱟ ᱫᱚ ᱵᱟᱝᱟ᱾ ᱤᱧ ᱫᱚ ᱯᱩᱨᱟᱹ ᱚᱠᱟᱨᱮ ᱵᱟᱝ ᱫᱟᱬᱟᱱ ᱠᱟᱹᱧ, ᱠᱷᱟᱹᱞᱤ ᱯᱷᱨᱮᱱᱰᱥ ᱛᱟᱠᱚ ᱥᱟᱶ ᱛᱮᱜᱮ ᱫᱟᱬᱟᱱ ᱠᱟᱹᱧ᱾ ᱟᱨ ᱚᱠᱚᱭ ᱦᱚᱸ ᱨᱳᱡᱽ ᱵᱟᱠᱚ ᱮᱢ ᱟᱠᱟᱫᱤᱧᱟ ᱠᱚ, ᱱᱚᱣᱟ ᱜᱮ ᱯᱷᱟᱨᱥᱴ ᱱᱩᱭ ᱜᱮ ᱮᱢᱟᱹᱧ ᱠᱟᱱᱟᱭ᱾ ᱚᱠᱚᱭ ᱵᱟᱠᱚ ᱯᱟᱹᱛᱭᱟᱹᱜᱼᱟ ᱠᱚ᱾ ᱟᱡ ᱨᱮᱱ ᱪᱮᱫ ᱠᱩᱲᱤ ᱜᱤᱫᱽᱨᱟᱹ ᱵᱟᱠᱚ ᱮᱢ ᱠᱟᱭᱟ ᱠᱚ? ᱚᱦᱚ, ᱯᱤᱝᱠᱤ ᱫᱤ ᱠᱚᱫᱤᱱ ᱟᱜᱮ ᱨᱮᱜᱮ ᱮᱢ ᱧᱮᱞ ᱠᱮᱜᱼᱟ ᱯᱮ ᱛᱚ? ᱧᱮᱞ ᱠᱮᱜᱼᱟ ᱯᱮ ᱛᱚ? ᱢᱟᱱᱮ ᱤᱧ, ᱢᱟᱱᱮ, ᱞᱟᱵᱷ ᱣᱟᱱᱟᱜ ᱠᱟᱛᱷᱟ ᱞᱟᱹᱭ ᱤᱧ, ᱠᱩᱲᱤ ᱜᱤᱫᱽᱨᱟᱹ ᱫᱚ ᱵᱟᱝ ᱞᱟᱹᱭ ᱤᱧ, ᱯᱷᱨᱮᱱᱰᱟᱜ ᱠᱟᱛᱷᱟ ᱵᱟᱝ ᱞᱟᱹᱭ ᱤᱧ᱾ ᱱᱩᱭᱟᱜ ᱢᱟ ᱵᱨᱮᱠᱯᱷᱟᱥᱴ ᱦᱩᱭᱮᱱ ᱛᱟᱭᱟ, ᱤᱧᱟᱹᱜ ᱢᱟ ᱟᱹᱣᱨᱤ ᱦᱩᱭᱩᱜ ᱛᱤᱧᱟ, ᱟᱨ ᱠᱤᱪᱷᱩ ᱠᱟᱹᱢᱤ ᱢᱮᱱᱟᱜᱼᱟ, ᱚᱱᱟ ᱠᱚ ᱠᱚᱨᱟᱭᱤᱧ᱾ ᱟᱨ ᱱᱩᱭ ᱧᱮᱞ ᱫᱟᱲᱮᱭᱟᱜ ᱠᱟᱱᱟ ᱯᱮ, ᱱᱤᱛᱚᱜ ᱥᱳᱱᱟ ᱢᱟ ᱢᱩᱰ ᱨᱮ ᱵᱟᱹᱱᱩᱭᱟᱭ, ᱯᱩᱨᱟᱹ ᱞᱟᱸᱜᱟ ᱩᱛᱟᱹᱨ ᱟᱠᱟᱱᱟᱭ᱾ ᱛᱟᱭ ᱛᱚ, ᱞᱟᱸᱜᱟ ᱠᱟᱱᱟ? ᱞᱟᱸᱜᱟ ᱟᱠᱟᱱᱟ, ᱚᱱᱟ ᱠᱷᱟᱹᱛᱤᱨ ᱩᱱᱤ ᱨᱮᱥᱴ ᱟᱭ᱾ ᱟᱨ ᱤᱧ ᱦᱚᱸ ᱵᱟᱝ ᱯᱷᱨᱮᱥ ᱟᱠᱟᱱᱟ, ᱧᱮᱞ ᱫᱟᱲᱮᱭᱟᱜ ᱠᱟᱱᱟ ᱯᱮ᱾ ᱛᱚ ᱪᱚᱞᱚ, ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜ ᱟᱹᱧ᱾ ᱫᱮᱠᱷᱟᱜ ᱟᱵᱚᱱ ᱟᱵᱟᱨ ᱱᱮᱠᱥᱴ ᱵᱷᱤᱰᱤᱭᱳ ᱛᱮ, ᱱᱟᱣᱟ ᱯᱩᱨᱟᱹ ᱯᱷᱨᱮᱥ ᱢᱩᱰ ᱛᱮ ᱟᱹᱜᱩ ᱠᱟᱛᱮ ᱦᱤᱡᱩᱜ ᱟᱹᱞᱤᱧ᱾ ᱛᱚ ᱪᱚᱞᱚ, ᱵᱟᱭ ᱵᱟᱭ, ᱴᱟᱴᱟ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱮᱠᱫᱚᱢ ᱟᱞᱚ ᱯᱮ ᱦᱤᱲᱤᱧᱟ᱾ ᱟᱨ ᱥᱟᱱᱟᱢ ᱠᱚᱜᱮ ᱦᱮᱯᱤ ᱨᱳᱡᱽ ᱰᱮ ᱟᱹᱞᱤᱧᱟᱜ ᱵᱟᱱᱟ ᱦᱚᱲᱟᱜ ᱛᱚᱨᱚᱯ ᱠᱷᱚᱱ᱾ ᱦᱮᱯᱤ ᱨᱳᱡᱽ ᱰᱮ᱾ ᱴᱟᱴᱟ, ᱵᱟᱭ ᱵᱟᱭ᱾